ᱚᱠᱟ ᱢᱟᱢᱚ ᱚᱲᱟᱜ ᱨᱮ ᱫᱩᱲᱩᱵ ᱠᱟᱛᱮ ᱜᱮ ᱜᱚᱴᱟᱭ ᱯᱟᱥᱱᱟᱣ ᱠᱮᱫᱟ᱾ ᱵᱤᱦᱟᱨ, ᱵᱮᱝᱜᱚᱞ, ᱟᱥᱟᱢ, ᱩᱲᱤᱥᱥᱟ, ᱡᱷᱟᱲᱠᱷᱚᱸᱰ, ᱜᱚᱴᱟ ᱡᱟᱦᱟᱸ ᱛᱤᱱᱟᱹᱜ ᱢᱟᱲᱟᱝ ᱨᱮ ᱥᱟᱱᱛᱟᱲ ᱢᱮᱱᱟᱜ ᱠᱚᱣᱟ, ᱵᱟᱝᱞᱟᱫᱮᱥ ᱦᱟᱹᱵᱤᱡ ᱜᱚᱴᱟᱭ ᱫᱟᱬᱟ ᱠᱮᱜᱼᱟ᱾ ᱟᱨ ᱢᱟ ᱚᱞᱚᱜ ᱯᱮ ᱱᱚᱜᱼᱚᱭ ᱛᱟᱵᱚᱱ᱾ ᱡᱚᱵᱚᱨ ᱫᱚ ᱵᱟᱭ ᱡᱚᱵᱚᱨ ᱞᱮᱫ ᱠᱚᱣᱟ᱾ ᱱᱚᱣᱟ ᱢᱤᱫᱴᱤᱡ ᱟᱞᱴᱟᱨᱱᱮᱴ ᱟᱵᱚᱣᱟᱜ ᱚᱯᱥᱚᱱ ᱠᱟᱱᱟ᱾ ᱛᱤᱥ ᱦᱚᱸ ᱵᱟᱹᱱᱩᱜ ᱟᱹᱱᱤᱡ᱾ ᱦᱤᱱᱫᱤ ᱛᱮᱵᱚᱱ ᱚᱞ ᱠᱮᱜᱼᱟ, ᱩᱲᱤᱭᱟ ᱛᱮᱵᱚᱱ ᱚᱞ ᱠᱮᱜᱼᱟ, ᱵᱟᱝᱞᱟ ᱛᱮᱵᱚᱱ ᱚᱞ ᱠᱮᱜᱼᱟ, ᱟᱭᱢᱟ ᱜᱟᱱ ᱵᱷᱟᱥᱟ ᱛᱮ ᱞᱤᱯᱤ ᱛᱮᱵᱚᱱ ᱚᱞ ᱠᱮᱜᱼᱟ᱾ ᱟᱵᱚᱣᱟᱜ ᱞᱤᱯᱤ ᱛᱮᱦᱚᱸ ᱵᱚᱱ ᱚᱞ᱾ ᱚᱱᱟ ᱨᱮᱦᱚᱸ ᱟᱹᱰᱤ ᱜᱟᱱ ᱠᱚᱱᱴᱨᱳᱵᱷᱟᱨᱥᱤ ᱦᱩᱭᱱᱟ ᱩᱱ ᱡᱚᱠᱷᱚᱱ᱾ ᱚᱱᱟ ᱠᱷᱚᱱ ᱢᱟᱲᱟᱝ ᱛᱮ ᱢᱤᱫ ᱵᱟᱨ ᱦᱚᱲ ᱟᱨᱦᱚᱸ ᱞᱤᱯᱤ ᱠᱚ ᱚᱰᱚᱠ ᱞᱮᱫᱟ᱾ ᱥᱟᱹᱫᱷᱩ ᱨᱟᱢᱪᱟᱸᱫᱽ, ᱩᱱᱠᱤᱱ ᱦᱚᱸ ᱞᱤᱯᱤ ᱠᱤᱱ ᱚᱰᱚᱠ ᱞᱮᱫᱟ ᱠᱤ ᱥᱟᱱᱛᱟᱲᱟᱜ ᱫᱚ ᱱᱚᱝᱠᱟ ᱞᱤᱯᱤ ᱦᱩᱭᱩᱜ ᱫᱚᱨᱠᱟᱨ, ᱚᱞ ᱞᱤᱯᱤ ᱫᱚ᱾ ᱟᱫᱚ ᱫᱩᱲᱩᱵ ᱮᱱᱟ, ᱰᱤᱥᱠᱟᱥ ᱠᱮᱜᱼᱟ᱾ ᱟᱵᱚᱣᱟᱜ ᱥᱚᱢᱟᱡᱽ ᱨᱮ ᱢᱮᱱᱟᱜᱼᱟ ᱫᱩᱲᱩᱵ ᱠᱟᱛᱮ ᱜᱟᱞᱢᱟᱨᱟᱣ᱾ ᱚᱱᱟ ᱩᱭᱦᱟᱹᱨ ᱯᱮ, ᱚᱲᱟᱜ ᱠᱚᱨᱮ ᱡᱟᱦᱟᱸ ᱜᱮ ᱥᱚᱢᱚᱥᱥᱟ ᱦᱤᱡᱩᱜᱼᱟ ᱥᱮ, ᱫᱩᱲᱩᱵ ᱠᱟᱛᱮ ᱵᱚᱱ ᱜᱟᱞᱢᱟᱨᱟᱣ, ᱰᱤᱥᱠᱟᱥ ᱟᱵᱚᱱ, ᱚᱠᱟ ᱠᱷᱟᱨᱟᱯᱟ ᱚᱠᱟ ᱵᱮᱥᱟ ᱯᱟᱱᱛᱮ ᱚᱰᱚᱠ ᱦᱩᱭᱩᱜᱼᱟ᱾ ᱟᱨ ᱫᱩᱲᱩᱵ ᱮᱱᱟ ᱠᱚ, ᱵᱟᱝᱜᱟᱞ ᱨᱮᱠᱚ ᱫᱩᱲᱩᱵ ᱮᱱᱟ, ᱟᱞᱮ ᱠᱚᱨᱚᱱᱰᱤ ᱨᱮᱠᱚ ᱫᱩᱲᱩᱵ ᱮᱱᱟ, ᱟᱭᱢᱟ ᱡᱟᱭᱜᱟ ᱨᱮᱠᱚ ᱫᱩᱲᱩᱵ ᱮᱱᱟ᱾ ᱟᱨ ᱠᱚ ᱰᱤᱥᱠᱟᱥ ᱠᱮᱜᱼᱟ ᱚᱠᱟ ᱵᱚᱱ ᱢᱟᱱᱟᱣᱟ, ᱱᱤᱭᱟᱹ ᱛᱮᱫᱚ ᱵᱟᱝ ᱜᱟᱱᱚᱜᱼᱟ, ᱢᱤᱫᱴᱤᱡ ᱫᱚᱨᱠᱟᱨᱚᱜ ᱠᱟᱱᱟ ᱞᱤᱯᱤ᱾ ᱟᱨ ᱩᱱ ᱡᱚᱦᱚᱜ ᱛᱮ ᱫᱤᱥᱚᱢ ᱡᱟᱠᱟᱛ ᱥᱟᱹᱫᱷᱩ ᱨᱟᱢᱪᱟᱸᱫᱽ ᱢᱩᱨᱢᱩ ᱫᱚᱠᱚ ᱢᱮᱛᱟᱭ ᱠᱟᱱᱟ, ᱟᱢ ᱫᱚ ᱫᱷᱚᱨᱚᱢ ᱜᱩᱨᱩ, ᱟᱨ ᱜᱩᱨᱩ ᱜᱚᱢᱠᱮᱭᱟᱜ ᱫᱚ ᱚᱞ ᱜᱩᱨᱩ᱾ ᱟᱨ ᱛᱮᱦᱮᱧ ᱠᱷᱚᱱ ᱫᱚ ᱚᱞ ᱪᱤᱠᱤ ᱞᱤᱯᱤ ᱛᱮᱜᱮ ᱵᱚᱱ ᱚᱞᱚᱜᱚᱜᱼᱟ᱾ ᱟᱨ ᱱᱚᱝᱠᱟ ᱠᱟᱛᱮ ᱩᱱ ᱡᱚᱦᱚᱜ ᱥᱚᱨᱵᱚᱢᱟᱱᱱᱤᱭᱟ, ᱫᱤᱥᱚᱢ ᱦᱚᱲ ᱛᱮᱠᱚ ᱥᱚᱨᱵᱚᱢᱟᱱᱱᱤᱭᱟ ᱟᱠᱟᱫᱼᱟ᱾ ᱤᱧᱤᱧ ᱵᱮᱱᱟᱣ ᱟᱠᱟᱫ ᱢᱮᱱᱛᱮ ᱫᱚ ᱵᱟᱭ ᱥᱚᱨᱵᱚᱢᱟᱱᱱᱤᱭᱟ ᱟᱠᱟᱱᱟ, ᱢᱟᱹᱱ ᱵᱚᱱ ᱮᱢ ᱟᱠᱟᱫ ᱢᱮᱱᱛᱮ ᱥᱚᱨᱵᱚᱢᱟᱱᱱᱤᱭᱟ ᱟᱠᱟᱱᱟ᱾ 100 ᱥᱮᱨᱢᱟ ᱯᱩᱨᱟᱹᱣ ᱟᱠᱟᱱᱟ᱾ ᱠᱟᱹᱡ ᱠᱟᱹᱡ ᱨᱮᱦᱚᱸ ᱱᱤᱛᱚᱜ ᱟᱵᱚᱨᱮᱱ ᱦᱚᱲᱟᱜ ᱢᱚᱱᱮ ᱨᱮ ᱚᱞ ᱪᱤᱠᱤ ᱨᱮᱱᱟᱜ ᱫᱩᱞᱟᱹᱲ ᱢᱮᱱᱟᱜᱼᱟ᱾ ᱛᱚ ᱩᱭᱦᱟᱹᱨ ᱩᱱ ᱥᱚᱢᱚᱭ ᱨᱮ, ᱱᱤᱛᱚᱜᱟᱜ ᱥᱚᱢᱚᱭ ᱫᱚ ᱵᱟᱝ ᱠᱟᱱᱟ, 100 ᱥᱮᱨᱢᱟ ᱢᱟᱲᱟᱝ ᱨᱮᱱᱟᱜ ᱠᱟᱛᱷᱟ, ᱢᱟᱱᱮ ᱡᱩᱫᱤ 70-80 ᱥᱟᱞ ᱨᱮᱱᱟᱜ ᱠᱟᱛᱷᱟ ᱠᱟᱱᱟ᱾ ᱟᱨ ᱱᱚᱝᱠᱟ ᱠᱟᱛᱮ ᱩᱱ ᱡᱚᱦᱚᱜ ᱠᱚ ᱱᱟᱯᱟᱭ ᱠᱮᱫ ᱛᱮᱠᱚ ᱱᱚᱜᱼᱚᱭ ᱛᱮᱦᱮᱧ ᱦᱟᱹᱵᱤᱡ ᱵᱚᱱ ᱚᱞᱚᱜ ᱯᱟᱲᱦᱟᱜ ᱠᱟᱱᱟ᱾ ᱱᱤᱛᱚᱜ ᱥᱟᱦᱤᱛᱛᱚ ᱮᱠᱟᱰᱮᱢᱤ, ᱢᱚᱛᱞᱚᱵ Union Public Service Commission, UPSC, ᱡᱟᱦᱟᱸ ᱵᱚᱱ ᱢᱮᱱᱟᱜ ᱠᱟᱱᱟ, ᱡᱮᱛᱮ ᱠᱷᱚᱱ ᱢᱟᱨᱟᱝ ᱥᱮᱵᱚᱠ ᱠᱚ ᱚᱰᱚᱠᱚᱜᱼᱟ ᱚᱸᱰᱮ ᱠᱷᱚᱱ, ᱵᱷᱟᱨᱚᱛ ᱫᱤᱥᱚᱢ ᱨᱮᱱ ᱥᱮᱵᱟ ᱞᱟᱹᱜᱤᱫ ᱥᱟᱨᱵᱷᱮᱱᱴ, ᱵᱤᱜᱽ ᱥᱟᱨᱵᱷᱮᱱᱴ, ᱩᱱᱠᱩ ᱚᱸᱰᱮ ᱦᱚᱸ ᱱᱤᱛᱚᱜ ᱚᱞ ᱪᱤᱠᱤ ᱞᱤᱯᱤ ᱛᱮ ᱚᱞᱚᱜ᱾ ᱤᱱᱴᱟᱨᱱᱮᱥᱱᱟᱞ ᱞᱮᱵᱮᱞ ᱨᱮ ᱛᱮᱦᱮᱧ ᱚᱞ ᱪᱤᱠᱤ ᱞᱤᱯᱤ ᱫᱚ ᱪᱟᱞᱟᱣ ᱮᱱᱟ᱾ ᱤᱭᱩᱱᱤᱠᱳᱰ, ᱡᱟᱦᱟᱸ ᱢᱳᱵᱟᱭᱤᱞ ᱨᱮᱯᱮ ᱚᱞᱮᱜᱼᱟ, ᱠᱚᱢᱯᱤᱭᱩᱴᱟᱨ ᱛᱮ ᱚᱞᱚᱜᱚᱜ ᱠᱟᱱᱟ ᱚᱞ ᱪᱤᱠᱤ ᱛᱮ᱾ ᱦᱟᱸᱥᱫᱟ ᱜᱚᱢᱠᱮ ᱛᱟᱹᱠᱤᱱ ᱠᱟᱱᱟ ᱠᱤᱱ, ᱵᱮᱝᱜᱟᱞᱳᱨ ᱨᱮᱱ, ᱱᱤᱛᱚᱜ ᱠᱤᱱ ᱠᱟᱹᱢᱤᱭᱟ ᱥᱟᱭᱮᱱᱥ ᱮᱱᱰ ᱨᱤᱥᱟᱨᱪ ᱥᱮᱱᱴᱟᱨ, ᱡᱟᱦᱟᱸ ᱵᱷᱟᱨᱚᱛ ᱥᱚᱨᱠᱟᱨᱟᱜ ᱠᱟᱱᱟ᱾ ᱟᱹᱰᱤ ᱜᱟᱱ ᱦᱚᱲ ᱛᱮ ᱚᱱᱟ ᱠᱚ ᱠᱟᱹᱢᱤ ᱠᱮᱜᱼᱟ᱾ ᱩᱱᱠᱤᱱ ᱡᱩᱫᱤ ᱤᱭᱩᱱᱤᱠᱳᱰ ᱵᱟᱹᱠᱤᱱ ᱵᱮᱱᱟᱣ ᱠᱮᱭᱟ ᱦᱩᱱᱟᱹᱝ, ᱛᱮᱦᱮᱧ ᱞᱮᱯᱴᱚᱯ ᱨᱮ, ᱠᱚᱢᱯᱤᱭᱩᱴᱟᱨ ᱨᱮ, ᱢᱳᱵᱟᱭᱤᱞ ᱨᱮ ᱵᱟᱵᱚᱱ ᱚᱞ ᱫᱟᱲᱮᱭᱟᱜᱼᱟ ᱚᱞ ᱪᱤᱠᱤ ᱛᱮ᱾ ᱮᱱᱠᱷᱟᱱ ᱯᱨᱚᱛᱮᱠᱴᱤ ᱦᱚᱲ, ᱜᱩᱨᱩ ᱜᱚᱢᱠᱮ ᱪᱮ ᱡᱟᱦᱟᱸᱭ ᱜᱮ, ᱢᱤᱫ ᱦᱚᱲ ᱡᱩᱫᱤ ᱵᱮᱱᱟᱣᱟᱭ, ᱢᱤᱫ ᱦᱚᱲ ᱡᱩᱫᱤ ᱯᱟᱥᱱᱟᱣᱟᱭ, ᱢᱤᱫ ᱦᱚᱲ ᱡᱩᱫᱤ ᱟᱨᱦᱚᱸ ᱱᱟᱣᱟ ᱡᱤᱱᱤᱥ ᱚᱸᱰᱮ ᱡᱚᱲᱟᱣᱟ, ᱮᱱᱠᱷᱟᱱ ᱚᱱᱟ ᱫᱚ ᱫᱤᱱᱟᱹᱢ ᱜᱮ ᱞᱟᱦᱟ ᱤᱫᱤᱜᱼᱟ, ᱢᱟᱲᱟᱝ ᱥᱮᱫ ᱪᱟᱞᱟᱣ ᱤᱫᱤᱜᱼᱟ᱾ ᱟᱨ ᱟᱢ ᱫᱚ ᱵᱟᱢ ᱤᱫᱤ ᱠᱷᱟᱱ ᱫᱚ ᱪᱟᱵᱟᱭᱮᱱᱟ᱾ ᱪᱮᱫᱟᱜ ᱠᱤ ᱥᱚᱢᱟᱡᱽ ᱟᱢᱟᱜ, ᱟᱢ ᱜᱮ ᱤᱫᱤ ᱦᱩᱭᱩᱜᱼᱟ᱾ ᱮᱴᱟᱜ ᱦᱚᱲ ᱫᱚ ᱤᱫᱤᱭᱟ ᱥᱮ ᱵᱟᱭ ᱤᱫᱤᱭᱟ, ᱩᱱᱤᱭᱟᱜ ᱴᱮᱞᱮᱱᱴ ᱩᱱᱟᱹᱜ ᱫᱟᱲᱮ ᱢᱮᱱᱟᱜᱼᱟ ᱥᱮ ᱵᱟᱝ, ᱵᱷᱟᱹᱨᱭᱟᱹ ᱫᱟᱲᱮᱭᱟᱜᱼᱟᱭ ᱥᱮ ᱵᱟᱝ? ᱮᱱᱠᱷᱟᱱ ᱟᱢ ᱴᱷᱮᱱ ᱫᱚ ᱚᱱᱟ ᱫᱟᱲᱮ ᱢᱮᱱᱟᱜᱼᱟ᱾ ᱟᱢ ᱫᱚ ᱢᱟᱹᱱᱢᱤ, ᱯᱩᱭᱞᱩ ᱢᱟᱹᱱᱢᱤ ᱠᱟᱱᱟᱢ ᱫᱷᱟᱹᱨᱛᱤ ᱨᱤᱱᱤᱡ᱾ You are the first human being in this earth. ᱫᱷᱟᱹᱨᱛᱤ ᱨᱤᱱᱤᱡ ᱯᱟᱦᱞᱟ ᱢᱟᱱᱣᱟ, ᱫᱷᱟᱹᱨᱛᱤ ᱨᱤᱱᱤᱡ ᱯᱩᱭᱞᱩ ᱢᱟᱱᱣᱟ ᱠᱟᱱᱟᱢ᱾ ᱢᱚᱡᱟᱠ ᱠᱟᱛᱷᱟ ᱫᱚ ᱵᱟᱝ ᱠᱟᱱᱟ᱾ We have a great experience. ᱟᱵᱚ ᱴᱷᱮᱱ ᱡᱟᱦᱟᱸ ᱚᱱᱩᱵᱷᱚᱵ ᱢᱮᱱᱟᱜᱼᱟ, ᱫᱩᱱᱤᱭᱟᱹ ᱨᱮ ᱚᱠᱚᱭ ᱴᱷᱮᱱ ᱦᱚᱸ ᱵᱟᱹᱱᱩᱜ ᱟᱹᱱᱤᱡ᱾ We are searcher. ᱟᱵᱚ ᱫᱚᱵᱚᱱ ᱯᱟᱸᱡᱟ ᱧᱟᱢ ᱟᱠᱟᱫ ᱡᱮᱛᱮᱱᱟᱜ, not researcher. Research ᱫᱚ ᱵᱟᱵᱚᱱ ᱨᱤᱥᱟᱨᱪᱟ ᱟᱵᱚ ᱫᱚ, ᱥᱟᱨᱪᱟᱨ ᱠᱟᱱᱟ ᱵᱚᱱ᱾ ᱚᱞᱨᱮᱰᱤ ᱵᱚᱱ ᱯᱟᱸᱡᱟ ᱧᱟᱢ ᱟᱠᱟᱫ, ᱥᱚᱵᱫᱚ ᱵᱚᱱ ᱚᱰᱚᱠ ᱟᱠᱟᱫ, ᱧᱩᱛᱩᱢ ᱵᱚᱱ ᱫᱚᱦᱚ ᱟᱠᱟᱫ᱾ ᱮᱱᱠᱷᱟᱱ ᱟᱹᱰᱤ ᱢᱟᱨᱟᱝ ᱥᱚᱢᱩᱫᱟᱭ ᱨᱮᱱ ᱦᱚᱲ ᱠᱟᱱᱟ ᱵᱚᱱ, ᱦᱩᱰᱤᱧ ᱦᱩᱰᱤᱧ ᱨᱮᱱ ᱫᱚᱵᱚᱱ ᱵᱟᱝ ᱠᱟᱱᱟ᱾ We have a great experience in the world. ᱯᱩᱨᱟᱹ ᱣᱟᱨᱞᱰ ᱨᱮ ᱟᱵᱚᱣᱟᱜ ᱮᱠᱥᱯᱤᱨᱤᱭᱮᱱᱥ ᱢᱮᱱᱟᱜᱼᱟ᱾ ᱫᱩᱱᱤᱭᱟᱹ ᱵᱚᱱ ᱫᱟᱬᱟ ᱟᱠᱟᱫ᱾ ᱛᱮᱦᱮᱧ ᱱᱚᱰᱮ ᱵᱚᱱ ᱥᱮᱴᱮᱨ ᱟᱠᱟᱱᱟ, ᱳᱰᱤᱥᱟ ᱦᱩᱭᱩᱜ ᱭᱟ ᱡᱷᱟᱲᱠᱷᱚᱸᱰ ᱦᱩᱭᱩᱜ, ᱵᱟᱝᱜᱟᱞ ᱦᱩᱭᱩᱜ, ᱟᱵᱚᱣᱟᱜ ᱡᱩᱫᱤ ᱚᱨᱤᱡᱤᱱ ᱵᱚᱱ ᱧᱮᱞᱟ, ᱵᱟᱹᱭ ᱵᱟᱹᱭ ᱛᱮ ᱪᱮᱛᱟᱱ ᱥᱮᱫ ᱵᱚᱱ ᱪᱟᱞᱟᱜᱼᱟ, ᱥᱤᱫᱷᱟᱹ ᱦᱤᱦᱤᱲᱤ ᱯᱤᱯᱤᱲᱤ ᱪᱮᱜᱟᱨ ᱪᱟᱢᱯᱟᱜᱟᱲ ᱟᱨ ᱚᱸᱰᱮ ᱵᱚᱱ ᱦᱤᱡᱩᱜᱼᱟ ᱟᱵᱚᱣᱟᱜ ᱫᱤᱥᱚᱢ᱾ ᱜᱟᱲ ᱨᱮᱵᱚᱱ ᱥᱮᱴᱮᱨᱚᱜᱼᱟ, ᱜᱟᱹᱫᱤ ᱨᱮᱵᱚᱱ ᱥᱮᱴᱮᱨᱚᱜᱼᱟ, ᱢᱩᱫᱟᱹ ᱨᱮᱵᱚᱱ ᱥᱮᱴᱮᱨᱚᱜᱼᱟ᱾ ᱫᱩᱱᱤᱭᱟᱹ ᱵᱚᱱ ᱫᱟᱬᱟ ᱟᱠᱟᱫ ᱵᱟᱹᱵᱩ, ᱢᱚᱡᱟ ᱠᱟᱛᱷᱟ ᱫᱚ ᱵᱟᱝ ᱠᱟᱱᱟ᱾ ᱚᱱᱠᱟᱱ ᱯᱚᱨᱤᱵᱟᱨ ᱠᱷᱚᱱ, ᱚᱱᱠᱟᱱ ᱥᱚᱢᱩᱫᱟᱭ ᱠᱷᱚᱱ ᱦᱚᱲ ᱠᱟᱱᱟ ᱵᱚᱱ᱾ ᱛᱮᱦᱮᱧ ᱠᱷᱚᱫᱟ ᱟᱠᱟᱱ ᱞᱤᱯᱤ, ᱚᱞᱪᱤᱠᱤ ᱞᱤᱯᱤ, ᱛᱮᱦᱮᱧ ᱯᱩᱨᱟᱹ ᱡᱮᱜᱮᱛ ᱡᱟᱠᱟᱛ ᱨᱮ ᱪᱷᱟᱨᱟᱣ ᱯᱟᱥᱱᱟᱜ ᱠᱟᱱᱟ᱾ ᱟᱨ ᱱᱚᱰᱮ ᱫᱚ ᱛᱤᱱᱟᱹᱜ ᱯᱟᱥᱱᱟᱜ ᱠᱟᱱᱟ ᱵᱟᱹᱧ ᱢᱮᱱ ᱫᱟᱲᱮᱭᱟᱜᱼᱟ, ᱪᱮᱫᱟᱜ ᱠᱤ ᱤᱧ ᱢᱟ ᱠᱳᱱᱳ ᱡᱚᱱᱜᱚᱱᱚᱱᱟ ᱚᱯᱷᱤᱥᱟᱨ ᱢᱟᱧ ᱵᱟᱝ ᱠᱟᱱᱟ᱾ ᱮᱱᱠᱷᱟᱱ ᱛᱤᱱᱟᱹᱜ ᱪᱷᱟᱨᱟᱣ ᱯᱟᱥᱱᱟᱜ ᱠᱟᱱᱟ ᱚᱱᱟ ᱫᱚ ᱟᱯᱮ ᱜᱮ ᱧᱮᱞ ᱯᱮ᱾ ᱢᱩᱪᱟᱹᱫ ᱨᱮ ᱢᱮᱱᱟᱜ ᱟᱠᱟᱫ ᱠᱤᱱᱟ ᱵᱷᱚᱸᱡᱽ ᱵᱤᱨ ᱥᱩᱱᱟᱹᱨᱟᱢ ᱥᱚᱨᱮᱱ᱾ ᱱᱚᱣᱟ ᱤᱭᱟᱹ ᱠᱚᱫᱚ, ᱱᱚᱣᱟ ᱡᱟᱦᱟᱸ ᱛᱤᱱᱟᱹᱜ ᱪᱮᱭᱟᱨ ᱴᱮᱵᱚᱞ ᱠᱚ ᱢᱮᱱᱟᱜᱼᱟ, ᱞᱮᱠᱤᱱ ᱚᱱᱟ ᱡᱟᱭᱜᱟ ᱨᱮ ᱡᱚᱠᱷᱚᱱ ᱥᱮᱸᱫᱽᱨᱟ ᱠᱚ ᱪᱟᱞᱟᱜᱼᱟ ᱥᱮ, ᱠᱟᱴᱟ ᱪᱮᱛᱟᱱ ᱛᱮ ᱡᱩᱫᱤ ᱵᱤᱧ ᱦᱚᱸᱭ ᱯᱟᱨᱚᱢᱚᱜ ᱠᱟᱱᱟ, ᱥᱟᱢᱟᱝ ᱨᱮ ᱡᱤᱞ ᱢᱮᱱᱟᱭᱟ, ᱡᱤᱞ ᱨᱮᱜᱮ ᱢᱚᱱᱮ ᱫᱚ ᱢᱮᱱᱟᱜᱼᱟ᱾ ᱵᱤᱧᱮ ᱜᱮᱨᱮᱧᱟ ᱪᱮ ᱠᱤᱫᱤᱧᱮ ᱜᱮᱨᱮᱧᱟ, ᱚᱱᱟ ᱫᱚ ᱵᱟᱭ ᱧᱮᱞ ᱠᱟᱜᱼᱟ᱾ ᱩᱭᱦᱟᱹᱨ ᱠᱟᱜ ᱢᱮ, ᱥᱮᱸᱫᱽᱨᱟ ᱫᱚ ᱚᱱᱠᱟᱱ ᱡᱩᱢᱤᱫ ᱠᱟᱱᱟ, ᱥᱮᱸᱫᱽᱨᱟ ᱡᱩᱢᱤᱫ ᱫᱚ, ᱢᱤᱫ ᱥᱮᱸᱫᱽᱨᱟ ᱫᱚ ᱜᱚᱡ, ᱤᱧᱤᱧ ᱜᱚᱡᱟ, ᱚᱠᱟᱨᱮ ᱤᱧ ᱜᱚᱡᱟ? ᱟᱢ ᱡᱩᱫᱤᱢ ᱟᱲᱟᱜ ᱜᱤᱰᱤᱭᱮ ᱠᱟᱱ ᱠᱷᱟᱱ, ᱟᱢᱟᱜ ᱞᱚᱥᱠᱟᱱ ᱨᱮ ᱡᱤᱣᱤ ᱫᱚ, ᱟᱢ ᱚᱲᱟᱜ ᱫᱚ ᱦᱟᱸᱜ ᱵᱟᱠᱚ ᱟᱹᱜᱩᱭᱮᱫ ᱛᱟᱢ ᱦᱚᱲᱢᱚ ᱫᱚ, ᱩᱭᱦᱟᱹᱨ ᱠᱟᱜ ᱢᱮ᱾ ᱥᱮᱸᱫᱽᱨᱟ ᱨᱮ ᱡᱟᱦᱟᱸᱭ ᱦᱚᱲ ᱠᱚ ᱜᱩᱡᱩᱜ, ᱩᱱᱠᱩ ᱫᱚ ᱚᱲᱟᱜ ᱫᱚ ᱵᱟᱠᱚ ᱟᱹᱜᱩ ᱠᱚᱣᱟ᱾ ᱥᱮᱸᱫᱽᱨᱟ ᱚᱱᱛᱮ ᱨᱮᱜᱮ ᱠᱚ ᱛᱚᱯᱟ ᱦᱚᱴᱚ ᱠᱟᱠᱚᱣᱟ ᱩᱱᱠᱩ᱾ ᱚᱲᱟᱜ ᱫᱚ ᱵᱟᱠᱚ ᱟᱹᱜᱩ ᱠᱚᱣᱟ, ᱢᱮᱲᱦᱮᱫ ᱥᱟᱠᱟᱢ ᱛᱩᱫ ᱠᱟᱛᱮ ᱠᱚ ᱪᱟᱞᱟᱜᱼᱟ ᱟᱹᱰᱤ ᱜᱟᱱ ᱡᱟᱭᱜᱟ ᱨᱮᱫᱚ᱾ ᱩᱱᱠᱩ ᱥᱮᱸᱫᱽᱨᱟ ᱪᱟᱞᱟᱣ ᱟᱠᱟᱱ ᱵᱷᱳᱨ ᱫᱚ ᱱᱟᱦᱟᱜ ᱩᱱᱤ ᱫᱚ ᱜᱮᱡ ᱜᱩᱨᱤᱡ ᱪᱮᱫ ᱦᱚᱸ ᱵᱟᱹᱱᱩᱜ ᱟᱹᱱᱤᱡ, ᱥᱤᱸᱫᱩᱨ ᱯᱷᱤᱸᱫᱩᱨ ᱪᱮᱫ ᱦᱚᱸ ᱵᱟᱠᱚ ᱞᱟᱜᱟᱣᱮᱜᱼᱟ᱾ ᱩᱱᱟᱹᱜ ᱱᱤᱨᱵᱟᱨ ᱠᱟᱛᱮ ᱩᱱᱤ ᱛᱟᱯᱟᱢ ᱛᱩᱯᱩᱫ ᱮ ᱪᱟᱞᱟᱣ ᱟᱠᱟᱱᱟ᱾ ᱠᱚᱲᱟ ᱠᱟᱱᱟ ᱢᱮᱱᱠᱷᱟᱱ ᱟᱡᱚᱫᱤᱭᱟᱹ ᱵᱩᱨᱩ ᱥᱮᱸᱫᱽᱨᱟ ᱪᱟᱞᱟᱜ ᱢᱮ, ᱟᱨ ᱠᱩᱲᱤ ᱠᱟᱱ ᱠᱷᱟᱱᱮᱢ ᱚᱠᱟ ᱯᱟᱛᱟ? ᱪᱟᱠᱚᱨ ᱯᱟᱛᱟ᱾ ᱵᱚᱨᱚ ᱯᱟᱛᱟ᱾ ᱠᱩᱲᱤ ᱠᱟᱱ ᱠᱷᱟᱱᱮᱢ ᱵᱚᱨᱚ ᱯᱟᱛᱟ, ᱢᱮᱲᱦᱮᱫ ᱥᱟᱠᱚᱢ ᱛᱩᱫ ᱠᱟᱛᱮ ᱠᱚ ᱪᱟᱞᱟᱜᱼᱟ ᱠᱩᱲᱤ, ᱵᱚᱨᱚ ᱯᱟᱛᱟ᱾ ᱟᱫᱚ ᱚᱱᱟ ᱜᱮᱠᱚ ᱢᱮᱱᱟ, ᱚᱱᱠᱟ ᱟᱵᱚᱨᱮᱱ ᱦᱟᱯᱲᱟᱢ ᱠᱚ, ᱡᱩᱫᱤᱢ ᱥᱮᱸᱫᱽᱨᱟ, ᱮᱭ, ᱠᱚᱲᱟ ᱠᱟᱱᱟᱢ ᱵᱟᱹᱵᱩ, ᱟᱡᱚᱫᱤᱭᱟᱹ ᱵᱩᱨᱩ ᱥᱮᱸᱫᱽᱨᱟ ᱪᱟᱞᱟᱣ ᱵᱤᱰᱟᱹᱜ ᱢᱮ, ᱟᱨ ᱡᱩᱫᱤ ᱠᱩᱲᱤ ᱠᱟᱱᱟᱢ ᱮᱱᱠᱷᱟᱱ ᱫᱚ ᱵᱚᱨᱚ ᱯᱟᱛᱟ ᱪᱟᱞᱟᱣ ᱵᱤᱰᱟᱹᱜ ᱢᱮ᱾ ᱮᱱᱠᱷᱟᱱ ᱠᱟᱛᱷᱟ ᱟᱹᱰᱤ ᱮᱴᱟᱜ ᱞᱮᱠᱟᱱᱟᱜ ᱢᱮᱱᱟᱜᱼᱟ, ᱵᱮᱥ ᱠᱟᱛᱷᱟ ᱦᱚᱸ ᱵᱟᱹᱲᱤᱡ ᱠᱟᱛᱷᱟ ᱦᱚᱸ, ᱤᱱᱰᱤᱠᱮᱴᱚᱨ᱾ ᱟᱫᱚ ᱥᱮᱸᱫᱽᱨᱟ ᱞᱮᱠᱟᱱᱟᱜ ᱡᱩᱢᱤᱫ ᱫᱚᱨᱠᱟᱨᱚᱜᱼᱟ, ᱯᱷᱳᱠᱟᱥ ᱵᱮᱥᱰ᱾ ᱥᱮᱸᱫᱽᱨᱟ ᱡᱩᱢᱤᱫ ᱫᱚ ᱪᱮᱫᱟᱜ ᱤᱧ ᱢᱮᱱᱟ ᱯᱷᱳᱠᱟᱥ, ᱴᱟᱨᱜᱮᱴ ᱵᱮᱥ ᱠᱟᱱᱟ, ᱚᱱᱟ ᱮᱢ ᱵᱮᱥᱰ ᱠᱟᱱᱟ᱾ ᱟᱨ ᱯᱟᱛᱟ ᱡᱩᱢᱤᱫ ᱠᱳᱱᱳ ᱢᱚᱛᱞᱚᱵ ᱵᱟᱹᱱᱩᱜ᱾ ᱦᱟᱨ ᱵᱮᱠᱛᱤ ᱟᱞᱟᱜᱽ ᱟᱞᱟᱜᱽ ᱵᱤᱥᱚᱭ ᱤᱫᱤ ᱠᱟᱛᱮ ᱪᱟᱞᱟᱣ ᱟᱠᱟᱱᱟ᱾ ᱠᱚᱲᱟ ᱠᱟᱱ ᱠᱷᱟᱱᱮ ᱵᱮᱥ ᱫᱷᱟᱨᱟ ᱠᱩᱲᱤᱧ ᱧᱟᱢᱮ ᱢᱟ, ᱨᱟᱸᱰᱟ ᱟᱠᱟᱱᱟᱭ ᱠᱚᱲᱟ ᱮᱱᱠᱷᱟᱱ ᱫᱚ ᱡᱟᱦᱟᱸᱭ ᱪᱷᱟᱹᱲᱤ ᱵᱟᱹᱡᱩᱨᱤᱧ ᱧᱟᱢᱮ ᱢᱟ, ᱚᱱᱠᱟ ᱠᱚ ᱨᱚᱲᱟ᱾ ᱚᱱᱠᱟ ᱜᱮ ᱠᱩᱲᱤ ᱦᱚᱸ ᱚᱠᱚᱭ ᱪᱚᱝ ᱢᱮᱱᱟ, ᱵᱟᱝ, ᱵᱤᱴᱤ ᱠᱟᱱ ᱫᱚ ᱯᱟᱞᱮ ᱱᱟᱜ ᱪᱮᱦᱨᱟ ᱫᱷᱟᱨᱟ ᱵᱟᱹᱦᱩ ᱠᱩᱲᱤ ᱢᱟᱱᱮ ᱤᱭᱟᱹ ᱡᱟᱶᱟᱭ ᱞᱮ ᱧᱟᱢᱮ ᱜᱮᱭᱟ ᱱᱟᱜ ᱵᱤᱴᱤ ᱞᱟᱹᱜᱤᱫ᱾ ᱟᱞᱟᱜᱽ ᱟᱞᱟᱜᱽ ᱦᱚᱲᱟᱜ ᱵᱷᱤᱡᱚᱱ ᱢᱤᱥᱚᱱ ᱟᱞᱟᱜᱽ ᱜᱮ ᱛᱟᱦᱮᱸ ᱯᱟᱛᱟ ᱡᱩᱢᱤᱫ᱾ ᱞᱮᱠᱤᱱ ᱟᱢ ᱥᱮᱸᱫᱽᱨᱟ ᱡᱩᱢᱤᱫ ᱮᱢ ᱢᱮᱱᱟ ᱥᱮ, ᱡᱮᱛᱮ ᱦᱚᱲᱟᱜ ᱢᱤᱫᱴᱤᱡ ᱜᱮ ᱴᱟᱨᱜᱮᱴ ᱛᱟᱦᱮᱸ, ᱡᱤᱞ ᱞᱮ ᱧᱟᱢᱮ ᱢᱟ ᱢᱤᱫᱴᱤᱡ ᱜᱟᱱ, ᱵᱟᱵᱟ ᱪᱟᱞᱟᱜ ᱠᱟᱱᱟᱞᱮ, ᱢᱤᱫᱴᱤᱡ ᱜᱟᱱ ᱡᱤᱞ ᱫᱚᱞᱮ ᱥᱮᱸᱫᱽᱨᱟ ᱧᱟᱢᱮ᱾ ᱱᱚᱰᱮ ᱡᱟᱦᱟᱸ ᱞᱮᱠᱟ ᱛᱮᱦᱮᱧ ᱯᱮ ᱦᱮᱡ ᱟᱠᱟᱱᱟ, ᱱᱤᱱᱟᱹᱜ ᱩᱭᱦᱟᱹᱨ ᱠᱟᱛᱮ ᱯᱮ ᱦᱮᱡ ᱟᱠᱟᱱᱟ, ᱡᱟᱦᱟᱱᱟᱜ ᱵᱟᱝ ᱡᱟᱦᱟᱸ ᱱᱚᱞᱮᱡᱽ ᱟᱨ ᱤᱱᱯᱷᱚᱨᱢᱮᱥᱚᱱ ᱞᱮ ᱧᱟᱢ, ᱡᱟᱦᱟᱸ ᱫᱚ ᱟᱞᱮ ᱦᱚᱸᱞᱮ ᱪᱮᱫ ᱧᱚᱜᱚᱜ ᱢᱟ, ᱟᱞᱮ ᱨᱮᱱ ᱜᱤᱫᱽᱨᱟᱹ ᱠᱚᱦᱚᱸ ᱠᱚ ᱪᱮᱫ ᱧᱚᱜᱚᱜ ᱢᱟ, ᱟᱨ ᱥᱟᱶᱛᱟ ᱥᱚᱢᱟᱡᱽ ᱨᱮ ᱡᱟᱦᱟᱸ ᱠᱚ ᱠᱟᱹᱢᱤ ᱦᱩᱭᱩᱜ ᱠᱟᱱᱟ, ᱚᱱᱟ ᱫᱚ ᱵᱮᱥ ᱫᱷᱟᱨᱟ ᱠᱟᱹᱢᱤ ᱦᱩᱭᱩᱜ ᱠᱟᱱᱟ᱾ ᱩᱫᱽᱫᱮᱥᱥᱚ ᱵᱤᱦᱤᱱ ᱫᱚ ᱵᱟᱯᱮ ᱦᱮᱡ ᱟᱠᱟᱱᱟ᱾ ᱪᱟᱞᱟᱣ ᱜᱤᱰᱤ ᱪᱟᱞᱟᱣ ᱫᱚ ᱵᱟᱝ ᱠᱟᱱᱟ, ᱡᱟᱦᱟᱱᱟᱜ ᱪᱮᱫᱚᱜ ᱞᱟᱹᱜᱤᱫ, ᱵᱟᱰᱟᱭ ᱞᱟᱹᱜᱤᱫ ᱱᱚᱰᱮ ᱯᱮ ᱦᱮᱡ ᱟᱠᱟᱱᱟ᱾ ᱟᱨ ᱡᱩᱫᱤ ᱡᱟᱦᱟᱸᱭ ᱠᱚ ᱮᱭᱥᱮ ᱜᱮᱯᱮ ᱦᱮᱡ ᱟᱠᱟᱱᱟ, ᱫᱟᱬᱟ ᱵᱟᱲᱟ ᱜᱮ, ᱛᱮᱦᱮᱧ ᱫᱤᱱ ᱪᱟᱞᱟᱣ ᱨᱩᱣᱟᱹᱲᱚᱜ ᱯᱮ, ᱟᱞᱚ ᱠᱚᱥᱴᱚ, ᱟᱞᱚ ᱯᱮ ᱠᱚᱥᱴᱚ᱾ ᱱᱚᱰᱮ ᱫᱩᱲᱩᱵ ᱠᱟᱛᱮ ᱩᱱᱟᱹᱜ ᱜᱷᱟᱹᱲᱤᱡ ᱵᱮᱠᱟᱨ 3-4 ᱜᱷᱚᱱᱴᱟ, 5 ᱜᱷᱚᱱᱴᱟ, ᱫᱤᱱᱟᱹᱢ ᱛᱤᱱᱟᱹᱜ ᱵᱟᱡᱮ ᱦᱟᱹᱵᱤᱡ ᱪᱟᱞᱟᱜ ᱠᱟᱱᱟ? 7 ᱵᱟᱡᱮ ᱦᱟᱹᱵᱤᱡ ᱪᱟᱞᱟᱜ᱾ ᱚᱠᱟ ᱫᱤᱱ ᱫᱚ ᱯᱟᱪᱮ ᱤᱧ ᱜᱮ ᱵᱟᱹᱧ ᱟᱲᱟᱜ ᱯᱮᱭᱟ, ᱨᱮᱸᱜᱮᱡ ᱛᱮᱧ ᱫᱚᱦᱚ ᱠᱟᱯᱮᱭᱟ, ᱢᱟᱱᱮ ᱱᱤᱛᱚᱜ 1 ᱥᱟᱰᱮ ᱠᱟᱱᱟ, ᱦᱩᱭ ᱫᱟᱲᱮᱭᱟᱜᱼᱟ 2 ᱜᱷᱚᱱᱴᱟ ᱜᱟᱱ ᱥᱮᱥᱚᱱ ᱤᱧ ᱦᱟᱛᱟᱣᱟ᱾ ᱟᱫᱚ ᱟᱯᱮ ᱚᱠᱟ ᱪᱮᱫ ᱞᱟᱹᱜᱤᱫ ᱨᱮᱸᱜᱮᱡ ᱛᱮᱯᱮ ᱞᱟᱡ ᱯᱮ ᱠᱷᱟᱴᱟᱣᱟ ᱛᱟᱯᱮ? ᱚᱲᱟᱜ ᱨᱮ ᱫᱟᱠᱟ ᱩᱛᱩ ᱢᱮᱱᱟᱜᱼᱟ᱾ ᱟᱫᱚ ᱚᱱᱠᱟ ᱜᱮ ᱡᱩᱫᱤ ᱦᱩᱱᱟᱹᱝ ᱱᱩᱠᱩ ᱥᱤᱫᱩ ᱠᱟᱹᱱᱦᱩ, ᱪᱟᱸᱫᱽ ᱵᱷᱟᱭᱨᱳ, ᱯᱷᱩᱞᱳ ᱡᱷᱟᱱᱳ, ᱥᱩᱱᱟᱹᱨᱟᱢ ᱥᱚᱨᱮᱱ, ᱜᱩᱨᱩ ᱜᱚᱢᱠᱮ ᱛᱮᱠᱚ ᱠᱚ ᱩᱭᱦᱟᱹᱨ ᱠᱮ ᱠᱷᱟᱱ ᱛᱮᱦᱮᱧ ᱫᱚ ᱟᱵᱚ ᱫᱚ ᱱᱚᱝᱠᱟ ᱫᱚ ᱵᱟᱵᱚᱱ ᱛᱟᱦᱮᱸ ᱠᱚᱜᱼᱟ᱾ ᱦᱟᱸᱰᱮ ᱱᱟᱰᱮ ᱪᱟᱯᱟᱫ ᱜᱤᱰᱤ ᱟᱠᱟᱱ ᱞᱮᱠᱟ, ᱚᱱᱟ ᱜᱚᱭᱴᱷᱟ ᱜᱩᱨᱤᱡ ᱞᱮᱠᱟ ᱵᱚᱱ ᱛᱟᱦᱮᱸ ᱠᱚᱜᱼᱟ᱾ ᱛᱚ ᱢᱤᱫ ᱫᱤᱱᱟᱜ ᱫᱤᱱ ᱫᱚ ᱥᱚᱢᱟᱡᱽ ᱞᱟᱹᱜᱤᱫ ᱦᱚᱸ ᱩᱭᱦᱟᱹᱨ ᱫᱚᱨᱠᱟᱨ᱾ ᱫᱤᱱᱟᱹᱢ ᱫᱚ ᱱᱤᱡᱮᱨ ᱞᱟᱹᱜᱤᱫ ᱮᱠᱞᱟ ᱫᱚ ᱵᱟᱝᱜᱮ, ᱢᱤᱫ ᱫᱤᱱ ᱵᱟᱨᱥᱤᱧ ᱫᱚ ᱥᱮᱨᱢᱟ ᱯᱤᱪᱷᱤ ᱥᱚᱢᱟᱡᱽ ᱞᱟᱹᱜᱤᱫ ᱦᱚᱸ ᱩᱭᱦᱟᱹᱨ ᱫᱚᱨᱠᱟᱨᱚᱜ ᱠᱟᱱᱟ᱾ ᱟᱨ ᱤᱧ ᱫᱚ ᱦᱟᱨ ᱮᱠ ᱫᱤᱱ, ᱦᱟᱨ ᱮᱠ ᱫᱤᱱ 2 ᱥᱮ 3 ᱜᱷᱚᱱᱴᱟ ᱥᱚᱢᱟᱡᱽ ᱞᱟᱹᱜᱤᱫ ᱤᱧ ᱩᱭᱦᱟᱹᱨᱟ᱾ 24 ᱜᱷᱚᱱᱴᱟ ᱡᱮᱛᱮ ᱦᱚᱲ ᱴᱷᱮᱱ ᱢᱮᱱᱟᱜᱼᱟ, ᱟᱯᱮ ᱴᱷᱮᱱ ᱦᱚᱸ 24 ᱜᱷᱚᱱᱴᱟ ᱜᱮ, ᱱᱚᱛᱮ ᱦᱚᱸ 24 ᱜᱷᱚᱱᱴᱟ ᱜᱮ᱾ ᱚᱸᱰᱮ ᱠᱷᱚᱱ 2 ᱜᱷᱚᱱᱴᱟ ᱤᱧᱟᱹᱜ ᱫᱚ ᱦᱟᱨ ᱫᱤᱱ ᱥᱚᱢᱟᱡᱽ ᱞᱟᱹᱜᱤᱫ ᱛᱟᱦᱮᱱᱟ᱾ ᱦᱟᱨ ᱫᱤᱱ 2 ᱜᱷᱚᱱᱴᱟ ᱥᱚᱢᱟᱡᱽ ᱞᱟᱹᱜᱤᱫ᱾ ᱥᱟᱴᱟᱨᱰᱮ ᱥᱟᱱᱰᱮ ᱱᱤᱛᱚᱜ ᱦᱚᱧ ᱵᱚᱱᱫᱚ ᱟᱠᱟᱫ, ᱦᱚᱲᱢᱚ ᱠᱚ ᱠᱟᱹᱡ ᱟᱡᱟᱨ ᱵᱮᱢᱟᱨ ᱧᱚᱜ ᱮᱱᱟ, ᱛᱚ ᱢᱟᱹᱱᱢᱤ ᱠᱟᱱᱟᱢ, ᱟᱡᱟᱨ ᱵᱮᱢᱟᱨ ᱛᱟᱦᱮᱱ ᱜᱮᱭᱟ, ᱵᱮᱥ ᱵᱟᱹᱲᱤᱡ ᱛᱟᱦᱮᱱ ᱜᱮᱭᱟ, ᱵᱩᱜᱤ ᱵᱟᱹᱲᱤᱡ ᱛᱟᱦᱮᱱ ᱜᱮᱭᱟ, ᱵᱟᱠᱷᱟᱱ ᱢᱟᱹᱱᱢᱤ ᱜᱮ ᱵᱟᱝ ᱠᱟᱱᱟ᱾ ᱢᱮᱥᱤᱱ ᱡᱩᱫᱤ 12 ᱢᱟᱥ ᱪᱟᱞᱟᱜᱼᱟ, ᱠᱷᱟᱨᱟᱯᱚᱜᱼᱟ ᱥᱮ ᱵᱟᱭ ᱠᱷᱟᱨᱟᱯᱚᱜᱼᱟ? ᱠᱷᱟᱨᱟᱯᱚᱜᱼᱟ ᱥᱮ? ᱚᱱᱠᱟ ᱜᱮ ᱦᱚᱲᱢᱚ ᱫᱚ ᱢᱤᱫᱴᱤᱡ ᱢᱮᱥᱤᱱ ᱠᱟᱱᱟ᱾ ᱟᱢ ᱥᱟᱹᱦᱤ ᱥᱚᱢᱚᱭ ᱨᱮ ᱵᱟᱢ ᱡᱚᱢᱟ, ᱥᱟᱹᱦᱤ ᱥᱚᱢᱚᱭ ᱨᱮ ᱟᱢᱟᱜ ᱵᱮᱵᱚᱥᱛᱷᱟ ᱵᱟᱭ ᱛᱟᱦᱮᱱᱟ, ᱢᱤᱫ ᱫᱤᱱ ᱵᱟᱝ ᱢᱤᱫ ᱫᱤᱱ ᱠᱷᱟᱨᱟᱯᱚᱜ ᱜᱮᱭᱟ᱾ ᱛᱚ ᱱᱚᱝᱠᱟ ᱜᱮ ᱤᱧ ᱦᱚᱸ ᱫᱤᱱᱟᱹᱢ ᱜᱮ ᱱᱚᱝᱠᱟ ᱵᱷᱟᱥᱚᱱ ᱵᱟᱲᱟ, ᱦᱟᱸᱰᱮ ᱢᱤᱴᱤᱝ, ᱱᱟᱰᱮ ᱢᱤᱴᱤᱝ, ᱡᱚᱢ ᱨᱮᱱᱟᱜ ᱴᱷᱤᱠᱟᱹᱱ ᱵᱟᱝᱟ᱾ ᱢᱤᱫ ᱫᱤᱱ ᱫᱚ ᱠᱟᱹᱡ ᱫᱚ ᱠᱷᱟᱨᱟᱯ ᱜᱮᱭᱟ᱾ ᱡᱟᱦᱟᱸ ᱦᱤᱞᱳᱜ ᱠᱟᱹᱡ ᱪᱩᱞᱩᱝ ᱠᱷᱟᱨᱟᱯ ᱧᱚᱜᱟ, ᱢᱟ ᱜᱟᱹᱰᱤ ᱦᱚᱸ ᱢᱤᱫ ᱫᱷᱟᱣ ᱡᱩᱫᱤ ᱠᱷᱟᱨᱟᱯ ᱟᱠᱟᱱᱟ, ᱜᱮᱨ ᱯᱚᱠᱮᱴ ᱪᱟᱠᱟ ᱨᱮ ᱪᱮᱱ ᱯᱚᱠᱮᱴ ᱵᱚᱫᱚᱞ ᱦᱩᱭᱩᱜᱼᱟ, ᱟᱹᱰᱤ ᱜᱟᱱ ᱠᱷᱟᱨᱟᱯ᱾ ᱟᱫᱚ ᱱᱚᱝᱠᱟ ᱠᱟᱛᱮ ᱜᱮ ᱥᱚᱢᱟᱡᱽ ᱨᱮᱦᱚᱸ ᱟᱢ ᱡᱩᱫᱤ ᱥᱚᱢᱟᱡᱽ ᱨᱮ ᱟᱢᱟᱜ ᱭᱳᱜᱽᱫᱟᱱ, ᱥᱚᱢᱚᱭ ᱵᱟᱢ ᱮᱢᱟ ᱥᱮ, ᱟᱢᱟᱜ ᱥᱚᱢᱚᱭ ᱢᱤᱫ ᱫᱤᱱ ᱟᱢ ᱵᱟᱭ ᱮᱢᱟ, ᱟᱢᱮ ᱵᱟᱹᱜᱤ ᱦᱚᱴᱚᱣᱟᱢᱟ᱾ ᱟᱫᱚ ᱱᱚᱝᱠᱟ ᱠᱟᱛᱮ ᱜᱮ ᱱᱩᱠᱩᱣᱟᱜ ᱡᱚᱠᱷᱚᱱ ᱚᱲᱟᱜ ᱯᱮ ᱨᱩᱣᱟᱹᱲᱟ, ᱱᱩᱠᱩ ᱩᱭᱦᱟᱹᱨ ᱧᱚᱜ ᱠᱚᱯᱮ᱾ ᱤᱧ ᱫᱚᱯᱮ ᱩᱭᱦᱟᱹᱨᱤᱧᱟ, ᱵᱟᱯᱮ ᱩᱭᱦᱟᱹᱨᱤᱧᱟ, ᱵᱚᱦᱩᱛ ᱢᱟᱨᱟᱝ ᱟᱜ ᱫᱚ ᱪᱮᱫ ᱦᱚᱸ ᱱᱤᱛᱚᱜ ᱦᱟᱹᱵᱤᱡ ᱵᱟᱹᱧ ᱠᱟᱹᱢᱤ ᱟᱠᱟᱫᱟ, ᱚᱱᱠᱟᱱᱟᱜ ᱫᱚ ᱩᱭᱦᱟᱹᱨ ᱞᱮᱠᱟᱱᱟᱜ ᱫᱚ᱾ ᱠᱟᱹᱡ ᱪᱩᱞᱩᱝ ᱤᱧ ᱠᱟᱹᱢᱤ ᱧᱚᱜ ᱟᱠᱟᱫ, ᱚᱱᱟ ᱠᱷᱚᱱᱤᱧ ᱞᱟᱹᱭ ᱧᱚᱜᱟ᱾ ᱞᱮᱠᱤᱱ ᱱᱩᱠᱩ ᱫᱚᱠᱚ ᱠᱟᱹᱢᱤ ᱟᱠᱟᱫ ᱦᱳᱭ, ᱱᱩᱠᱩ ᱫᱚ ᱵᱟᱹᱱᱩᱜ ᱠᱚᱣᱟ ᱱᱚᱣᱟ ᱫᱷᱟᱹᱨᱛᱤ ᱯᱩᱨᱤ ᱨᱮ, ᱵᱚᱸᱜᱟ ᱟᱠᱟᱱᱟ ᱠᱚ᱾ ᱤᱧ ᱫᱚ ᱡᱤᱣᱤᱫ ᱜᱮ ᱢᱤᱱᱟᱹᱧᱟ, ᱡᱟᱦᱟᱸ ᱛᱤᱱ ᱨᱮᱯᱮ ᱯᱷᱳᱱᱟ, ᱩᱱ ᱨᱮᱜᱮ ᱤᱧ ᱟᱯᱮ ᱥᱮᱫ ᱤᱧ ᱜᱟᱞᱢᱟᱨᱟᱣ ᱫᱟᱲᱮᱭᱟᱜᱼᱟ 10-15 ᱢᱤᱱᱤᱴ᱾ ᱤᱧ ᱫᱚ ᱡᱟᱦᱟᱸ ᱛᱤᱱ ᱨᱮᱯᱮ ᱯᱟᱱᱛᱮ ᱧᱟᱢ ᱫᱟᱲᱮᱭᱟᱹᱧᱟ, ᱱᱩᱠᱩ ᱫᱚ ᱵᱟᱠᱚ ᱧᱟᱢ ᱫᱟᱲᱮᱭᱟᱠᱚᱣᱟ᱾ ᱮᱱᱠᱷᱟᱱ ᱱᱩᱠᱩ ᱫᱚ ᱥᱮᱱ ᱠᱟᱛᱮ ᱩᱭᱦᱟᱹᱨ ᱯᱮ, ᱪᱮᱫ ᱠᱚᱠᱚ ᱪᱮᱠᱟ ᱞᱮᱫᱟ᱾ ᱡᱩᱫᱤ ᱜᱤᱫᱽᱨᱟᱹ ᱠᱚ ᱛᱟᱢᱮ, ᱟᱜᱟᱨ ᱞᱟᱨᱱᱟᱨ ᱢᱮᱱᱟᱜ ᱯᱮᱭᱟ, ᱱᱩᱠᱩ ᱫᱚ ᱱᱟᱜ ᱯᱟᱲᱦᱟᱜ ᱜᱤᱫᱽᱨᱟᱹ ᱠᱟᱱᱟ ᱠᱚ, ᱡᱟᱦᱟᱸᱭ ᱜᱮ ᱱᱟᱜ ᱯᱟᱲᱦᱟᱜ ᱜᱤᱫᱽᱨᱟᱹ ᱢᱮᱱᱟᱜ ᱠᱚᱣᱟ, ᱜᱨᱮᱡᱩᱭᱮᱥᱚᱱ ᱨᱮ, ᱯᱤᱡᱤ ᱨᱮ, ᱰᱤᱯᱞᱳᱢᱟ ᱨᱮ, ᱟᱞᱟᱜᱽ ᱟᱞᱟᱜᱽ ITI ᱨᱮ, ᱚᱠᱚᱭ ᱫᱚ ᱥᱤᱞᱮᱵᱟᱥ ᱮᱡᱩᱠᱮᱥᱚᱱ ᱨᱮ ᱢᱮᱱᱟᱭᱟ, ᱠᱚᱲᱟ ᱠᱚ ᱠᱩᱲᱤ ᱠᱚ, ᱟᱯᱮ ᱫᱚ ᱯᱟᱲᱦᱟᱣ ᱧᱚᱜᱚᱜ ᱯᱮ᱾ ᱱᱤᱛᱚᱜ ᱫᱚ ᱟᱹᱰᱤ ᱥᱟᱥᱛᱟ ᱟᱠᱟᱱᱟ, ᱱᱚᱞᱮᱡᱽ ᱟᱨ ᱤᱱᱯᱷᱚᱨᱢᱮᱥᱚᱱ ᱡᱮᱛᱮ ᱠᱷᱚᱱ ᱥᱟᱥᱛᱟ ᱡᱤᱱᱤᱥ ᱵᱮᱱᱟᱣ ᱟᱠᱟᱱᱟ᱾ ᱥᱮᱫᱟᱭ ᱫᱚ ᱟᱹᱰᱤ ᱠᱚᱥᱴᱚ ᱜᱮᱭᱟ᱾ ᱤᱧ ᱡᱩᱫᱤ ᱵᱟᱵᱟ ᱛᱤᱞᱠᱟᱹ ᱵᱟᱨᱮᱛᱮ ᱵᱟᱲᱟᱭ ᱥᱟᱱᱟᱧ ᱠᱟᱱᱟ, ᱛᱚ ᱵᱷᱟᱜᱚᱞᱯᱩᱨ ᱪᱟᱞᱟᱣ ᱦᱩᱭᱤᱧᱟ, ᱟᱨ ᱵᱟᱠᱷᱟᱱ ᱚᱠᱟ ᱨᱮᱪᱚ ᱠᱤᱛᱟᱹᱵ ᱧᱟᱢᱚᱜ ᱠᱟᱱᱟ 300-400 ᱴᱟᱠᱟ ᱛᱮ, ᱚᱱᱟ ᱦᱟᱛᱟᱣ ᱦᱩᱭᱩᱜᱼᱟ᱾ ᱱᱤᱛᱚᱜ ᱠᱮᱭᱟ ᱢᱳᱵᱟᱭᱤᱞ, ᱵᱟᱵᱟ ᱛᱤᱞᱠᱟᱹ ᱢᱟᱹᱡᱷᱤ ᱠᱮ ᱵᱟᱨᱮ ᱢᱮ ᱵᱟᱛᱟᱣ, ᱵᱟᱥ ᱩᱱᱤ ᱟᱫᱮᱥ ᱮ ᱮᱢᱟ ᱫᱮᱭᱟ᱾ ᱢᱤᱫ ᱰᱚᱸᱰᱮᱠ ᱨᱮ ᱵᱟ ᱪᱩᱴᱠᱤ ᱨᱮ᱾ ᱴᱮᱠᱱᱳᱞᱚᱡᱤ ᱩᱱᱟᱹᱜ